ᱟᱫᱚ ᱚᱱᱟ ᱠᱚ ᱛᱤᱨᱭᱳ ᱱᱩᱭ ᱫᱚ ᱟᱢ ᱛᱮᱜᱮᱢ ᱚᱞᱟ? ᱤᱧ ᱛᱮᱜᱮᱧ ᱚᱞᱟ᱾ ᱟᱪᱪᱷᱟ, ᱴᱷᱤᱠ ᱜᱮᱭᱟ᱾ ᱴᱷᱤᱠ ᱜᱮᱭᱟ, ᱛᱚᱵᱮ ᱚᱱᱠᱟ ᱡᱟᱦᱟᱸᱭ ᱠᱚ ᱠᱤᱨᱤᱧ ᱠᱷᱟᱡ, ᱟᱪᱪᱷᱟ, ᱛᱚᱵᱮ ᱟᱢ ᱴᱷᱮᱡ ᱞᱮ ᱠᱩᱞ ᱠᱟᱠᱚᱣᱟ, ᱵᱩᱲᱦᱤ ᱰᱩᱵᱟᱹ ᱟᱛᱳ ᱟᱨ ᱟᱢᱲᱟᱯᱟᱲᱟ ᱛᱷᱟᱱᱟ, ᱯᱟᱹᱠᱩᱲ ᱡᱮᱞᱟ ᱨᱮᱱᱟᱜ᱾ ᱟᱪᱪᱷᱟ, ᱴᱷᱤᱠ ᱜᱮᱭᱟ᱾ ᱟᱫᱚ ᱛᱚᱵᱮ ᱟᱢ ᱫᱚ ᱡᱚᱛᱚ ᱚᱨᱚᱝ ᱜᱮ ᱞᱟᱜᱽ ᱵᱷᱟᱜᱽ ᱮᱢ ᱵᱟᱲᱟᱭ ᱛᱟᱵᱚᱱᱟ? ᱡᱚᱛᱚ ᱚᱨᱚᱝ ᱜᱤᱧ ᱵᱟᱲᱟᱭᱟ᱾ ᱫᱚᱝ, ᱞᱟᱜᱽᱬᱮ, ᱥᱚᱦᱨᱟᱭ᱾ ᱦᱮᱸ᱾ ᱡᱚᱦᱟᱨ ᱜᱮ ᱜᱟᱛᱮ ᱠᱚ, ᱪᱮᱫ ᱞᱮᱠᱟ ᱢᱮᱱᱟᱜ ᱯᱮ ᱛᱟᱵᱚᱱᱟ? ᱟᱥᱚᱜ ᱠᱟᱹᱱᱟᱹᱧ ᱡᱚᱛᱚ ᱯᱮ ᱱᱟᱯᱟᱭ ᱜᱮ ᱛᱟᱵᱚᱱᱟ᱾ ᱜᱟᱛᱮ ᱠᱚ, ᱛᱮᱦᱮᱧ ᱫᱚ ᱱᱚᱝᱠᱟᱱᱟᱜ ᱢᱤᱫᱴᱟᱝ ᱦᱚᱲ ᱥᱚᱸᱜᱮᱧ ᱧᱟᱯᱟᱢ ᱦᱚᱪᱚ ᱯᱮᱭᱟ ᱛᱮ, ᱩᱱᱤ ᱫᱚ ᱟᱹᱰᱤ ᱛᱮᱫ ᱢᱟᱨᱮ ᱜᱟᱭᱱᱟᱦᱟ ᱠᱟᱱᱟᱭ ᱛᱤᱨᱭᱳ ᱚᱨᱚᱝ ᱨᱮ᱾ ᱡᱮ ᱛᱤᱨᱭᱳ ᱚᱨᱚᱝ ᱵᱚᱱ ᱟᱸᱡᱚᱢ ᱵᱟᱲᱟ ᱟᱠᱟᱫ ᱜᱮᱭᱟ, ᱛᱤᱱᱟᱹᱜ ᱨᱩᱜᱷᱩᱲ ᱠᱚ ᱚᱨᱚᱝ ᱫᱟᱲᱮᱭᱟᱜᱼᱟ, ᱛᱤᱱᱟᱹᱜ ᱞᱤᱴᱷᱩᱨ ᱠᱚ ᱚᱨᱚᱝ ᱫᱟᱲᱮᱭᱟᱜᱼᱟ, ᱡᱮ ᱛᱤᱨᱭᱳ ᱚᱨᱚᱝ ᱞᱮᱠᱷᱟᱱ ᱚᱱᱟ ᱟᱸᱡᱚᱢ ᱜᱮ ᱥᱟᱱᱟᱭᱟ᱾ ᱟᱭᱢᱟ ᱦᱚᱲ ᱛᱤᱨᱭᱳ ᱚᱨᱚᱝ ᱠᱚ ᱵᱟᱵᱚᱱ ᱵᱟᱲᱟᱭᱟ, ᱟᱨ ᱢᱮᱱᱠᱷᱟᱱ ᱩᱱᱤ ᱴᱷᱮᱱ ᱱᱚᱣᱟ ᱠᱚᱵᱚᱱ ᱪᱮᱫᱟ ᱡᱮ ᱛᱤᱨᱭᱳ ᱨᱮᱱᱟᱜ ᱧᱩᱛᱩᱢ ᱪᱮᱫ ᱪᱮᱫ ᱠᱚ ᱠᱟᱱᱟ᱾ ᱟᱫᱚᱢ ᱵᱚᱱ ᱧᱮᱞ ᱠᱷᱟᱴᱚ ᱧᱚᱜ, ᱟᱫᱚᱢ ᱵᱚᱱ ᱧᱮᱞ ᱠᱟᱫᱟ ᱡᱤᱞᱤᱧ ᱧᱚᱜ, ᱟᱫᱚᱢ ᱫᱚ ᱵᱟᱱᱟᱨ ᱱᱟᱠᱷᱟ ᱠᱷᱚᱞ ᱛᱟᱵ, ᱟᱫᱚᱢ ᱫᱚ ᱵᱟᱱᱟᱨ ᱱᱟᱠᱷᱟ ᱩᱴᱤ ᱢᱮᱱᱟᱜᱼᱟ, ᱟᱫᱚᱢ ᱫᱚ ᱩᱴᱤ ᱠᱚ ᱵᱟᱞ ᱛᱟᱵᱟ, ᱪᱮᱫ ᱞᱮᱠᱟᱱᱟᱜ ᱛᱤᱨᱭᱳ ᱟᱭᱢᱟ ᱞᱮᱠᱟ ᱵᱚᱱ ᱧᱮᱞ ᱠᱟᱫᱟ, ᱢᱮᱱᱠᱷᱟᱱ ᱧᱩᱛᱩᱢ ᱵᱟᱵᱚᱱ ᱵᱟᱲᱟᱭᱟ᱾ ᱟᱫᱚ ᱛᱮᱦᱮᱧ ᱩᱱᱤ ᱴᱷᱮᱱ ᱠᱷᱚᱱ ᱠᱩᱞᱤᱭ ᱛᱟᱵᱚᱱᱟᱹᱧ, ᱧᱩᱛᱩᱢ ᱵᱚᱱ ᱪᱮᱫᱟ, ᱛᱤᱨᱭᱳ ᱨᱮᱱᱟᱜ ᱪᱮᱫ ᱪᱮᱫ ᱠᱚ ᱧᱩᱛᱩᱢ ᱠᱟᱱ ᱛᱟᱵᱚᱱᱟ, ᱪᱮᱫ ᱪᱮᱫ ᱠᱚ ᱢᱚᱰᱮᱞ ᱢᱮᱱᱟᱜᱼᱟ, ᱟᱫᱚ ᱩᱱᱤ ᱜᱮ ᱠᱩᱞᱤᱭ ᱛᱟᱵᱚᱱᱟᱹᱧ ᱧᱟᱯᱟᱢ ᱠᱟᱛᱮ, ᱟᱨ ᱚᱱᱟ ᱵᱚᱱ ᱟᱸᱡᱚᱢ ᱞᱟᱹᱜᱤᱫ ᱛᱮᱦᱮᱧ ᱫᱚ᱾ ᱛᱚᱵᱮ ᱜᱟᱛᱮ ᱠᱚ, ᱚᱠᱟᱧ ᱞᱟᱹᱭ ᱠᱮᱫ ᱡᱮ ᱵᱚᱞᱮ ᱪᱮᱫ ᱞᱮᱠᱟᱱ ᱜᱟᱭᱱᱟᱦᱟ ᱟᱨ ᱚᱠᱚᱭ ᱜᱟᱭᱱᱟᱦᱟ ᱟᱨ ᱪᱮᱫ ᱠᱚᱨᱮᱱᱟᱜ ᱩᱱᱤ ᱥᱤᱠᱷᱱᱟᱹᱛ ᱢᱮᱱᱟᱜ ᱛᱟᱭᱟ ᱥᱮ ᱪᱮᱫ ᱠᱚ ᱩᱱᱤ ᱵᱟᱲᱟᱭᱟ, ᱪᱮᱫ ᱨᱮᱱᱟᱜ ᱜᱟᱭᱱᱟᱦᱟ ᱠᱟᱱ ᱛᱟᱭᱟ, ᱟᱫᱚ ᱩᱱᱤ ᱫᱚ ᱱᱩᱜᱼᱩ ᱱᱩᱭ ᱜᱮ᱾ ᱟᱫᱚ ᱱᱩᱭ ᱵᱚᱱ ᱠᱩᱞᱤᱭᱮᱭᱟ ᱡᱮ ᱵᱚᱞᱮ ᱟᱢ ᱫᱚ ᱪᱮᱫ ᱪᱮᱫ ᱠᱚᱢ ᱵᱟᱲᱟᱭᱟ᱾ ᱟᱫᱚ ᱱᱩᱭ ᱵᱚᱱ ᱠᱩᱞᱤ ᱞᱟᱦᱟᱭᱮᱭᱟ, ᱡᱚᱛᱚ ᱠᱷᱚᱡ ᱞᱟᱦᱟᱨᱮ ᱵᱚᱞᱮ ᱱᱩᱭ ᱫᱚᱵᱚᱱ ᱠᱩᱞᱤᱭᱮᱭᱟ, ᱟᱛᱳ ᱫᱚ ᱚᱠᱟ ᱨᱮ ᱛᱟᱢ, ᱟᱢᱟᱜ ᱟᱛᱳ ᱫᱚ? ᱚᱱᱟ ᱵᱚᱞᱮᱧ ᱞᱟᱹᱭᱟ? ᱦᱳᱭ, ᱟᱢᱟᱜ ᱟᱛᱳ ᱫᱚ ᱚᱠᱟᱨᱮ? ᱵᱩᱲᱦᱤ ᱰᱩᱵᱟᱹ᱾ ᱵᱩᱲᱦᱤ ᱰᱩᱵᱟᱹ ᱠᱟᱱ ᱛᱟᱭᱟ᱾ ᱟᱨ ᱛᱷᱟᱱᱟ ᱫᱚ ᱚᱠᱟ ᱯᱟᱲᱟᱜ ᱠᱟᱱ ᱛᱟᱯᱮᱭᱟ? ᱛᱷᱟᱱᱟ ᱫᱚ ᱟᱢᱲᱟᱯᱟᱲᱟ᱾ ᱟᱢᱲᱟᱯᱟᱲᱟ᱾ ᱟᱨ ᱡᱮᱞᱟ ᱫᱚ? ᱡᱮᱞᱟ ᱫᱚ ᱯᱟᱹᱠᱩᱲ᱾ ᱯᱟᱹᱠᱩᱲ ᱯᱟᱲᱟᱜ ᱠᱟᱱ ᱛᱟᱞᱮᱭᱟ᱾ ᱦᱚᱸ, ᱛᱚᱵᱮ ᱟᱢ ᱫᱚ ᱡᱮ ᱪᱮᱫ ᱪᱮᱫ ᱠᱚ ᱚᱨᱚᱝ ᱥᱮ ᱨᱩ ᱪᱮᱫ ᱪᱮᱫ ᱠᱚᱢ ᱵᱟᱲᱟᱭᱟ ᱰᱷᱮᱨ ᱫᱚ? ᱚᱨᱚᱝ ᱫᱚᱧ ᱵᱟᱲᱟᱭ ᱜᱮᱭᱟ, ᱱᱤᱭᱟᱹ ᱥᱚᱨᱦᱟᱭ ᱤᱭᱟᱹ ᱠᱚ ᱫᱩᱨᱩᱢ ᱡᱟᱜ ᱠᱚ᱾ ᱢᱟᱱᱮ ᱛᱤᱨᱭᱳ ᱚᱨᱚᱝ ᱮᱢ ᱵᱟᱲᱟᱭᱟ? ᱦᱮᱸ᱾ ᱦᱚᱸ, ᱟᱨ ᱛᱤᱨᱭᱳ ᱚᱨᱚᱝ ᱮᱢ ᱵᱟᱲᱟᱭᱟ ᱥᱮ ᱵᱟᱞᱟᱢ ᱟᱢ ᱛᱮᱜᱮ ᱥᱮ ᱠᱤᱨᱤᱧᱟᱢ ᱛᱤᱨᱭᱳ ᱥᱮ ᱪᱮᱫ ᱞᱮᱠᱟ? ᱤᱧ ᱛᱮᱜᱮᱧ ᱵᱟᱞᱟ᱾ ᱟᱢ ᱛᱮᱜᱮᱢ ᱵᱟᱞᱟ? ᱤᱧ ᱛᱮᱜᱮᱧ ᱵᱟᱞᱟ᱾ ᱦᱚᱸ᱾ ᱟᱪᱪᱷᱟ, ᱱᱤᱛᱚᱜ ᱛᱤᱨᱭᱳ ᱟᱢ ᱴᱷᱮᱡ ᱢᱮᱱᱟᱜᱼᱟ, ᱚᱠᱚᱨ ᱚᱠᱟ ᱠᱚ ᱛᱤᱨᱭᱳ ᱟᱢ ᱟᱹᱜᱩ ᱟᱠᱟᱫᱟᱢ? ᱟᱹᱜᱩ ᱟᱠᱟᱫ ᱟᱹᱧ ᱱᱚᱜᱼᱚᱭ᱾ ᱦᱮᱸ᱾ ᱟᱨ ᱱᱚᱜᱼᱚᱭ᱾ ᱟᱪᱪᱷᱟ᱾ ᱟᱨ ᱢᱤᱫᱴᱮᱱ ᱱᱚᱣᱟ, ᱢᱤᱫᱴᱮᱱ ᱟᱹᱰᱤ ᱰᱷᱮᱨ ᱢᱮᱱᱟᱜᱼᱟ᱾ ᱟᱹᱰᱤ ᱰᱷᱮᱨ ᱛᱤᱨᱭᱳ ᱧᱮᱞᱚᱜ ᱠᱟᱱ ᱛᱟᱭᱟ᱾ ᱟᱪᱪᱷᱟ, ᱱᱚᱣᱟ ᱠᱚ ᱛᱤᱨᱭᱳ ᱫᱚ ᱡᱮ ᱠᱚ ᱢᱮᱱᱟ, ᱱᱚᱣᱟᱴᱟᱜ ᱫᱚ ᱠᱷᱟᱴᱚ ᱛᱤᱨᱭᱳ, ᱡᱤᱞᱤᱧ ᱛᱤᱨᱭᱳ ᱥᱮ ᱛᱤᱨᱭᱳ ᱠᱚᱨᱮᱱᱟᱜ ᱧᱩᱛᱩᱢ ᱪᱮᱫ ᱠᱚ ᱛᱟᱦᱮᱱᱟ, ᱚᱱᱟᱢ ᱞᱟᱹᱭ ᱞᱮᱛᱟᱵᱚᱱ ᱠᱷᱟᱱ ᱴᱷᱤᱠ ᱠᱚᱜᱼᱟ᱾ ᱱᱚᱣᱟ ᱫᱚ ᱢᱤᱫᱴᱮᱡ ᱫᱚ, ᱱᱚᱣᱟ ᱫᱚ ᱰᱷᱩᱝ ᱛᱤᱨᱭᱳ ᱠᱚ ᱢᱮᱛᱟᱜᱼᱟ᱾ ᱦᱮᱸ, ᱢᱤᱢᱤᱫ ᱜᱚᱴᱮᱡ ᱞᱟᱹᱭ ᱛᱟᱵᱚᱱ ᱢᱮ᱾ ᱟᱨ ᱱᱚᱣᱟᱴᱟᱜ ᱫᱚ ᱫᱷᱟᱯᱤ ᱛᱤᱨᱭᱳ᱾ ᱫᱷᱟᱯᱤ ᱛᱤᱨᱭᱳ, ᱟᱪᱪᱷᱟ᱾ ᱱᱚᱣᱟᱴᱟᱜ ᱦᱚᱸ ᱫᱷᱟᱯᱤ ᱛᱤᱨᱭᱳ ᱠᱚ ᱢᱮᱛᱟᱜᱼᱟ᱾ ᱟᱪᱪᱷᱟ, ᱦᱮᱸ, ᱫᱷᱟᱯᱤ᱾ ᱱᱚᱣᱟᱴᱟᱜ ᱫᱚ ᱰᱷᱩᱝ ᱛᱤᱨᱭᱳ᱾ ᱦᱮᱸ, ᱰᱷᱩᱝ ᱛᱤᱨᱭᱳ ᱨᱮᱭᱟᱜ ᱢᱚᱛᱞᱚᱵ ᱫᱚ ᱪᱮᱫ ᱞᱮᱠᱟ ᱠᱟᱱᱟ ᱵᱚᱞᱮ, ᱞᱟᱹᱭ ᱛᱟᱵᱚᱱ ᱢᱮ᱾ ᱚᱱᱟ ᱫᱚ ᱮᱱᱛᱮᱫ, ᱱᱚᱣᱟ ᱫᱚ ᱩᱴᱤ ᱵᱟᱠᱚ ᱵᱟᱨ ᱛᱟᱵᱚ᱾ ᱚ, ᱦᱟᱱᱟ ᱥᱟᱶ ᱦᱚᱸ ᱩᱴᱤ ᱛᱟᱦᱮᱱᱟ, ᱱᱚᱣᱟ ᱥᱟᱶ ᱩᱴᱤ ᱛᱟᱦᱮᱱᱟ᱾ ᱦᱮᱸ᱾ ᱚᱱᱟ ᱫᱚ ᱰᱷᱩᱝ ᱛᱤᱨᱭᱳ᱾ ᱰᱷᱩᱝ ᱛᱤᱨᱭᱳ᱾ ᱦᱮᱸ᱾ ᱟᱪᱪᱷᱟ, ᱱᱚᱜᱼᱚᱭ ᱱᱚᱣᱟᱴᱟᱜ ᱫᱚᱵᱚᱱ ᱧᱮᱞ ᱮᱫᱟ, ᱱᱚᱣᱟ ᱫᱚ ᱰᱷᱩᱝ ᱛᱤᱨᱭᱳ ᱞᱟᱹᱭᱮᱫ ᱛᱟᱵᱚᱱᱟ᱾ ᱱᱚᱣᱟ ᱥᱟᱶ ᱦᱚᱸ ᱩᱴᱤ ᱱᱚᱜᱼᱚᱭ ᱯᱮ ᱧᱮᱞ ᱮᱫᱟ, ᱦᱮᱸ᱾ ᱟᱨ ᱱᱚᱣᱟ ᱥᱟᱶ ᱦᱚᱸ ᱩᱴᱤ ᱱᱚᱜᱼᱚ ᱱᱚᱰᱮ ᱦᱩᱭᱮᱱ ᱱᱚᱜᱼᱚᱭ᱾ ᱟᱨ ᱱᱚᱣᱟ ᱫᱚ ᱰᱷᱩᱝ ᱛᱤᱨᱭᱳ᱾ ᱦᱮᱸ᱾ ᱟᱪᱪᱷᱟ, ᱟᱨ ᱱᱚᱣᱟᱴᱟᱜ ᱫᱚ? ᱱᱚᱣᱟ ᱠᱤᱱ ᱫᱚ ᱫᱷᱟᱯᱤ ᱛᱤᱨᱭᱳ᱾ ᱫᱷᱟᱯᱤ ᱛᱤᱨᱭᱳ᱾ ᱫᱷᱟᱯᱤ ᱛᱤᱨᱭᱳ ᱢᱟᱱᱮ ᱱᱚᱛᱮ ᱦᱚᱸ ᱱᱚᱜᱼᱚᱭ ᱩᱴᱤ ᱵᱟᱹᱱᱩᱜᱼᱟ᱾ ᱦᱮᱸ, ᱱᱟᱛᱮ ᱢᱤᱫ ᱞᱮᱠᱟ ᱩᱴᱤ ᱢᱮᱱᱟᱜᱼᱟ᱾ ᱟᱪᱪᱷᱟ, ᱟᱨ ᱱᱟᱣᱟ ᱱᱟᱠᱷᱟ ᱱᱚᱛᱮ ᱱᱚᱜᱼᱚᱭ ᱢᱤᱫ ᱱᱟᱠᱷᱟ ᱩᱴᱤ ᱢᱮᱱᱟᱜᱼᱟ᱾ ᱦᱮᱸ᱾ ᱱᱚᱝᱠᱟᱱᱟᱜ ᱫᱷᱟᱯᱤ ᱛᱤᱨᱭᱳ᱾ ᱦᱮᱸ᱾ ᱟᱨ ᱱᱟᱣᱟ ᱚᱱᱮ ᱵᱟᱱᱟ ᱱᱟᱠᱷᱟ ᱩᱴᱤ ᱛᱟᱦᱮᱱᱟ, ᱚᱱᱟ ᱫᱚ ᱰᱷᱩᱝ ᱛᱤᱨᱭᱳ᱾ ᱰᱷᱩᱝ ᱛᱤᱨᱭᱳ᱾ ᱦᱮᱸ᱾ ᱟᱨ ᱪᱮᱫ ᱛᱤᱨᱭᱳ ᱚᱱᱠᱟ ᱢᱮᱱᱟᱜᱼᱟ? ᱢᱮᱱᱟᱜᱼᱟ ᱟᱱᱰᱨᱟ ᱛᱤᱨᱭᱳ ᱛᱮ, ᱟᱫᱚ ᱵᱟᱹᱧ ᱟᱹᱜᱩ ᱞᱮᱫᱟ ᱛᱚ ᱚᱱᱟ ᱫᱚ᱾ ᱚ, ᱟᱪᱪᱷᱟ, ᱟᱪᱪᱷᱟ, ᱴᱷᱤᱠ ᱜᱮᱭᱟ᱾ ᱦᱮᱸ, ᱛᱚᱵᱮ ᱜᱟᱛᱮ ᱠᱚ, ᱱᱚᱝᱠᱟ ᱯᱮ ᱟᱸᱡᱚᱢ ᱮᱫᱟ ᱡᱮ ᱵᱚᱞᱮ ᱰᱷᱩᱝ ᱛᱤᱨᱭᱳ, ᱫᱷᱟᱯᱤ ᱛᱤᱨᱭᱳ, ᱢᱤᱫᱴᱮᱡ ᱫᱚ ᱟᱱᱰᱨᱟ ᱛᱤᱨᱭᱳ᱾ ᱦᱮᱸ᱾ ᱟᱫᱚ ᱚᱱᱟ ᱠᱚ ᱛᱤᱨᱭᱳ ᱱᱩᱭ ᱫᱚ ᱟᱢ ᱛᱮᱜᱮᱢ ᱵᱟᱞᱟ? ᱤᱧ ᱛᱮᱜᱮᱧ ᱵᱟᱞᱟ᱾ ᱟᱪᱪᱷᱟ, ᱴᱷᱤᱠ ᱜᱮᱭᱟ᱾ ᱴᱷᱤᱠ ᱜᱮᱭᱟ, ᱛᱚᱵᱮ ᱚᱱᱠᱟ ᱡᱟᱦᱟᱸᱭ ᱠᱚ ᱠᱤᱨᱤᱧ ᱠᱷᱟᱡ, ᱦᱮᱸ᱾ ᱟᱪᱪᱷᱟ, ᱛᱚᱵᱮ ᱟᱢ ᱴᱷᱮᱡ ᱞᱮ ᱠᱩᱞ ᱠᱟᱠᱚᱣᱟ, ᱦᱮᱸ᱾ ᱵᱩᱲᱦᱤ ᱰᱩᱵᱟᱹ ᱟᱛᱳ, ᱦᱮᱸ᱾ ᱟᱨ ᱟᱢᱲᱟᱯᱟᱲᱟ ᱛᱷᱟᱱᱟ, ᱯᱟᱠᱩᱲ ᱡᱮᱞᱟ ᱨᱮᱱᱟᱜ᱾ ᱟᱪᱪᱷᱟ, ᱴᱷᱤᱠ ᱜᱮᱭᱟ᱾ ᱟᱫᱚ ᱛᱚᱵᱮ ᱟᱢ ᱫᱚ ᱡᱚᱛᱚ ᱚᱨᱚᱝ ᱜᱮ ᱞᱟᱜᱽ ᱵᱷᱟᱜᱽ ᱮᱢ ᱵᱟᱲᱟᱭ ᱛᱟᱵᱚᱱᱟ? ᱡᱚᱛᱚ ᱚᱨᱚᱝ ᱜᱤᱧ ᱵᱟᱲᱟᱭᱟ᱾ ᱫᱚᱝ, ᱞᱟᱜᱽᱬᱮ, ᱥᱚᱦᱨᱟᱭ? ᱦᱮᱸ᱾ ᱟᱪᱪᱷᱟ᱾